ᱨᱟᱵᱚᱱ ᱵᱚᱱ ᱢᱟᱱᱟᱣᱮᱭᱟ ᱥᱮ ᱨᱟᱢ ᱵᱚᱱ ᱵᱚᱸᱜᱟᱣᱟᱭᱟ᱾ ᱛᱚ ᱱᱩᱠᱩ ᱠᱚᱫᱚ ᱚᱱᱟ ᱢᱚᱛᱞᱚᱵ ᱛᱮᱠᱚ ᱵᱩᱡᱷᱟᱹᱜ ᱠᱟᱱᱟ ᱥᱟᱱᱛᱟᱲ ᱠᱚ ᱵᱟᱝ ᱠᱟᱱᱟ, ᱚᱱᱟᱛᱮ ᱨᱟᱢ ᱵᱷᱟᱜᱽᱣᱟᱱ ᱵᱚᱸᱜᱟ ᱵᱩᱨᱩᱜ ᱞᱟᱹᱜᱤᱫ ᱠᱚ ᱢᱮᱱᱫᱟ᱾ ᱡᱩᱫᱤ ᱥᱟᱱᱛᱟᱲ ᱠᱚ ᱛᱟᱦᱮᱸ ᱠᱚᱜᱼᱟ, ᱛᱚᱵᱮ ᱠᱷᱟᱱ ᱱᱚᱣᱟ ᱫᱚ ᱵᱟᱠᱚ ᱢᱮᱱ ᱠᱮᱭᱟ᱾ ᱟᱨ ᱱᱚᱛᱮ ᱫᱚ ᱩᱱᱠᱩ ᱠᱚ ᱞᱟᱹᱭᱚᱜᱚᱜ ᱠᱟᱱᱟ ᱥᱟᱹᱨᱤ ᱫᱷᱚᱨᱚᱢ ᱥᱮ ᱥᱟᱨᱱᱟ ᱫᱷᱚᱨᱚᱢ ᱞᱮ ᱢᱟᱱᱟᱣᱟ, ᱟᱨ ᱯᱷᱤᱨ ᱨᱟᱢ ᱠᱚ ᱵᱚᱸᱜᱟᱣᱟᱭ ᱠᱟᱱᱟ᱾ ᱛᱚ ᱱᱚᱣᱟ ᱫᱚ ᱚᱠᱟ ᱞᱮᱠᱟᱱ ᱫᱷᱚᱨᱚᱢ ᱥᱮ ᱚᱠᱟ ᱞᱮᱠᱟ ᱵᱚᱸᱜᱟ ᱵᱩᱨᱩ? ᱛᱚ ᱟᱵᱚ ᱵᱚᱱ ᱧᱮᱞ ᱫᱟᱲᱮᱭᱟᱜ ᱠᱟᱱ ᱜᱮᱭᱟ, ᱥᱟᱹᱨᱤ ᱫᱷᱚᱨᱚᱢ ᱥᱟᱨᱱᱟ ᱫᱷᱚᱨᱚᱢ ᱨᱮᱢᱟ ᱡᱟᱦᱟᱸ ᱟᱵᱚ ᱵᱚᱱ ᱵᱚᱸᱜᱟ ᱵᱩᱨᱩᱜ ᱠᱟᱱ, ᱟᱵᱚᱨᱮᱱ ᱯᱩᱨᱵᱚᱡᱽ ᱠᱚᱠᱚ ᱵᱚᱸᱜᱟ ᱵᱩᱨᱩ ᱦᱮᱡ ᱠᱟᱱᱟ, ᱚᱱᱟ ᱠᱟᱱᱟ᱾ ᱢᱮᱱᱠᱷᱟᱱ ᱱᱩᱠᱩ ᱡᱟᱦᱟᱸ ᱠᱚ ᱥᱳᱥᱟᱞ ᱢᱤᱰᱤᱭᱟ ᱨᱮ ᱟᱹᱰᱤ ᱜᱟᱱ ᱜᱮ ᱚᱱᱠᱟ ᱵᱷᱤᱰᱤᱭᱳ ᱦᱤᱡᱩᱜ ᱠᱟᱱ ᱜᱮᱭᱟ, ᱢᱮᱱᱛᱮ ᱨᱟᱢ᱾ ᱡᱚᱦᱟᱨ ᱜᱮ ᱟᱯᱮ ᱡᱚᱛᱚ ᱠᱚ ᱱᱚᱣᱟ ᱥᱟᱶᱛᱟ ᱜᱮᱭᱟᱱ ᱚᱯᱷᱤᱥᱤᱭᱟᱞ ᱤᱭᱩᱴᱩᱵᱽ ᱪᱮᱱᱮᱞ ᱨᱮ ᱡᱚᱛᱚ ᱠᱚ ᱥᱟᱹᱜᱩᱱ ᱫᱟᱨᱟᱢ ᱟᱨ ᱡᱚᱛᱚ ᱠᱚᱜᱮ ᱥᱟᱹᱜᱩᱱ ᱡᱚᱦᱟᱨ᱾ ᱛᱮᱦᱮᱧ ᱤᱧ ᱟᱨ ᱢᱤᱫᱴᱮᱡ ᱱᱟᱣᱟ ᱵᱷᱤᱰᱤᱭᱳ ᱞᱟᱹᱭ ᱠᱟᱛᱮᱧ ᱦᱮᱡ ᱠᱟᱱᱟ᱾ ᱛᱚ ᱫᱮᱞᱟ ᱵᱚᱱ ᱧᱮᱞᱟ ᱵᱷᱤᱰᱤᱭᱳ᱾ ᱛᱮᱦᱮᱧᱟᱜ ᱵᱷᱤᱰᱤᱭᱳ ᱫᱚᱵᱚᱱ ᱧᱮᱞᱟ ᱠᱤ ᱟᱵᱚ ᱨᱟᱢ ᱵᱷᱟᱜᱽᱣᱟᱱ ᱵᱚᱱ ᱢᱟᱱᱟᱣᱮᱭᱟ ᱥᱮ ᱵᱟᱝᱟ᱾ ᱛᱚ ᱚᱱᱟ ᱵᱟᱠᱷᱨᱟ ᱛᱮᱜᱮ ᱫᱮᱞᱟ ᱵᱷᱤᱰᱤᱭᱳ ᱵᱚᱱ ᱧᱮᱞᱟ ᱛᱷᱚᱲᱟ᱾ ᱛᱚ ᱟᱵᱚ ᱵᱚᱱ ᱵᱟᱰᱟᱭ ᱜᱮᱭᱟ ᱵᱮᱥ ᱞᱮᱠᱟ ᱛᱮᱜᱮ, ᱢᱟᱱᱮ ᱠᱤ ᱟᱵᱚ ᱡᱚᱛᱚ ᱥᱟᱱᱛᱟᱲ, ᱠᱤ ᱨᱟᱢ ᱫᱚ ᱦᱚᱲ ᱵᱟᱭ ᱛᱟᱦᱮᱸᱜᱼᱟ᱾ ᱨᱟᱢ ᱢᱟ ᱮᱠ ᱢᱤᱫᱴᱟᱝ ᱫᱤᱠᱩᱭ ᱛᱟᱦᱮᱸ ᱠᱟᱱᱟ ᱥᱮ ᱦᱤᱱᱫᱩ ᱥᱚᱢᱟᱡᱽ ᱨᱮᱱᱮ ᱛᱟᱦᱮᱸ ᱠᱟᱱᱟ, ᱨᱟᱡᱟ ᱨᱮᱱ ᱦᱚᱯᱚᱱ᱾ ᱱᱚᱣᱟ ᱟᱵᱚᱣᱟᱜ ᱥᱟᱱᱛᱟᱲ ᱥᱚᱢᱟᱡᱽ ᱥᱮ ᱟᱹᱫᱤᱵᱟᱹᱥᱤ ᱥᱚᱢᱟᱡᱽ ᱨᱮᱱ ᱫᱚ ᱵᱟᱭ ᱛᱟᱦᱮᱸ ᱠᱟᱱᱟ ᱡᱮ ᱩᱱᱤ ᱵᱚᱱ ᱵᱚᱸᱜᱟ ᱵᱩᱨᱩᱭᱟ᱾ ᱢᱮᱱᱠᱷᱟᱱ ᱟᱫᱚᱢ ᱠᱚ ᱱᱤᱛᱚᱜ ᱚᱱᱠᱟᱱ ᱦᱚᱲ ᱢᱮᱱᱟᱜ ᱠᱚᱣᱟ ᱡᱟᱦᱟᱸ ᱫᱚ ᱠᱚ ᱢᱮᱱᱫᱟ, ᱟᱵᱚ ᱨᱟᱢ ᱵᱷᱟᱜᱽᱣᱟᱱᱮ ᱟᱹᱭᱩᱨ ᱠᱟᱜ ᱵᱚᱱᱟ, ᱛᱚ ᱩᱱᱤ ᱵᱚᱸᱜᱟ ᱵᱩᱨᱩᱣᱟᱭ ᱪᱟᱹᱦᱤ, ᱨᱟᱢᱮ ᱦᱚᱨᱮ ᱩᱫᱩᱜ ᱠᱟᱜ ᱵᱚᱱᱟ, ᱚᱱᱟᱛᱮ ᱩᱱᱤ ᱢᱟᱱᱟᱣᱮ ᱪᱟᱹᱦᱤ᱾ ᱞᱮᱠᱤᱱ ᱱᱚᱣᱟ ᱠᱚᱫᱚ ᱩᱱᱠᱩ ᱡᱟᱦᱟᱸᱭ ᱜᱮᱠᱚ ᱢᱮᱱᱫᱟ ᱢᱮᱱᱛᱮ ᱨᱟᱢ ᱵᱷᱟᱜᱽᱣᱟᱱ ᱵᱚᱱ ᱢᱟᱱᱟᱣᱮᱭᱟ ᱥᱮ ᱨᱟᱢ ᱵᱚᱱ ᱵᱚᱸᱜᱟᱣᱟᱭᱟ, ᱛᱚ ᱱᱩᱠᱩ ᱠᱚᱫᱚ ᱚᱱᱟ ᱢᱚᱛᱞᱚᱵ ᱛᱮᱠᱚ ᱵᱩᱡᱷᱟᱹᱜ ᱠᱟᱱᱟ ᱥᱟᱱᱛᱟᱲ ᱠᱚ ᱵᱟᱝ ᱠᱟᱱᱟ, ᱚᱱᱟᱛᱮ ᱨᱟᱢ ᱵᱷᱟᱜᱽᱣᱟᱱ ᱵᱚᱸᱜᱟ ᱵᱩᱨᱩᱜ ᱞᱟᱹᱜᱤᱫ ᱠᱚ ᱢᱮᱱᱫᱟ᱾ ᱡᱩᱫᱤ ᱥᱟᱱᱛᱟᱲ ᱠᱚ ᱛᱟᱦᱮᱸ ᱠᱚᱜᱼᱟ, ᱛᱚᱵᱮ ᱠᱷᱟᱱ ᱱᱚᱣᱟ ᱫᱚ ᱵᱟᱠᱚ ᱢᱮᱱ ᱠᱮᱭᱟ᱾ ᱟᱨ ᱱᱚᱛᱮ ᱫᱚ ᱩᱱᱠᱩ ᱠᱚ ᱞᱟᱹᱭᱚᱜᱚᱜ ᱠᱟᱱᱟ ᱥᱟᱹᱨᱤ ᱫᱷᱚᱨᱚᱢ ᱥᱮ ᱥᱟᱨᱱᱟ ᱫᱷᱚᱨᱚᱢ ᱞᱮ ᱢᱟᱱᱟᱣᱟ, ᱟᱨ ᱯᱷᱤᱨ ᱨᱟᱢ ᱠᱚ ᱵᱚᱸᱜᱟᱣᱟᱭ ᱠᱟᱱᱟ᱾ ᱛᱚ ᱱᱚᱣᱟ ᱫᱚ ᱚᱠᱟ ᱞᱮᱠᱟᱱ ᱫᱷᱚᱨᱚᱢ ᱥᱮ ᱚᱠᱟ ᱞᱮᱠᱟ ᱵᱚᱸᱜᱟ ᱵᱩᱨᱩ? ᱛᱚ ᱟᱵᱚ ᱵᱚᱱ ᱧᱮᱞ ᱫᱟᱲᱮᱭᱟᱜ ᱠᱟᱱ ᱜᱮᱭᱟ, ᱥᱟᱹᱨᱤ ᱫᱷᱚᱨᱚᱢ ᱥᱟᱨᱱᱟ ᱫᱷᱚᱨᱚᱢ ᱨᱮᱢᱟ ᱡᱟᱦᱟᱸ ᱟᱵᱚ ᱵᱚᱱ ᱵᱚᱸᱜᱟ ᱵᱩᱨᱩᱜ ᱠᱟᱱ, ᱟᱵᱚᱨᱮᱱ ᱯᱩᱨᱵᱚᱡᱽ ᱠᱚᱠᱚ ᱵᱚᱸᱜᱟ ᱵᱩᱨᱩ ᱦᱮᱡ ᱠᱟᱱᱟ, ᱚᱱᱟ ᱠᱟᱱᱟ᱾ ᱢᱮᱱᱠᱷᱟᱱ ᱱᱩᱠᱩ ᱡᱟᱦᱟᱸ ᱠᱚ ᱥᱳᱥᱟᱞ ᱢᱤᱰᱤᱭᱟ ᱨᱮ ᱟᱹᱰᱤ ᱜᱟᱱ ᱜᱮ ᱚᱱᱠᱟ ᱵᱷᱤᱰᱤᱭᱳ ᱦᱤᱡᱩᱜ ᱠᱟᱱ ᱜᱮᱭᱟ, ᱢᱮᱱᱛᱮ ᱨᱟᱢ ᱵᱷᱟᱜᱽᱣᱟᱱ ᱠᱚ ᱢᱟᱱᱟᱣ ᱫᱮᱭᱟ ᱥᱮ ᱨᱟᱢ ᱵᱟᱵᱟ ᱫᱷᱚᱨᱚᱢ ᱠᱚ ᱢᱟᱱᱟᱣ ᱮᱫᱟ᱾ ᱟᱨ ᱱᱩᱠᱩ ᱠᱚ ᱥᱟᱱᱟᱢ ᱟᱵᱚ ᱥᱟᱱᱛᱷᱟᱞ ᱠᱟᱱ ᱜᱮᱭᱟ ᱠᱚ, ᱮᱴᱟᱜ ᱡᱟᱹᱛᱤ ᱫᱚᱠᱚ ᱵᱟᱝ ᱠᱟᱱᱟ᱾ ᱟᱯᱮ ᱯᱮ ᱧᱮᱞ ᱟᱠᱟᱫ ᱜᱮᱭᱟ ᱵᱷᱤᱰᱤᱭᱳ, ᱵᱟᱯᱮ ᱧᱮᱞ ᱠᱟᱫᱟ ᱚᱱᱠᱟᱱ ᱠᱟᱛᱷᱟ ᱫᱚ ᱵᱟᱝ ᱠᱟᱱᱟ᱾ ᱵᱷᱤᱰᱤᱭᱳ ᱨᱮ ᱛᱤᱱᱟᱹᱜ ᱚᱱᱠᱟᱱᱟᱜ ᱵᱷᱤᱰᱤᱭᱳ ᱠᱚ ᱰᱟᱞᱟᱣᱮᱫ ᱠᱟᱱ ᱜᱮᱭᱟ᱾ ᱢᱮᱱᱠᱷᱟᱱ ᱟᱵᱚ ᱵᱟᱲᱟᱭ ᱡᱟᱹᱨᱩᱲ ᱠᱤ ᱨᱟᱢ ᱵᱷᱟᱜᱽᱣᱟᱱ ᱡᱚᱵ ᱦᱤᱱᱫᱩ ᱥᱚᱢᱟᱡᱽ ᱨᱮᱱ ᱠᱟᱱᱟᱭ, ᱢᱤᱫᱴᱮᱡ ᱨᱟᱡᱟ ᱨᱮᱱ ᱦᱚᱯᱚᱱ ᱠᱟᱱᱟᱭ, ᱱᱚᱣᱟ ᱫᱚ ᱡᱚᱛᱚ ᱦᱚᱲ ᱵᱚᱱ ᱵᱟᱰᱟᱭᱟ ᱵᱚᱞᱮ ᱨᱟᱡᱟ ᱨᱮᱱ ᱦᱚᱯᱚᱱ ᱠᱟᱱᱟᱭ᱾ ᱛᱚ ᱨᱟᱡᱟ ᱨᱮᱱ ᱦᱚᱯᱚᱱ ᱠᱟᱱᱟᱭ, ᱦᱤᱱᱫᱩ ᱥᱚᱢᱟᱡᱽ ᱨᱮᱱ ᱠᱟᱱᱟᱭ, ᱛᱚ ᱟᱵᱚ ᱫᱚ ᱪᱮᱫᱟᱜ ᱩᱱᱤ ᱫᱚᱵᱚᱱ ᱵᱚᱸᱜᱟ ᱵᱩᱨᱩᱭᱟ? ᱡᱩᱫᱤ ᱟᱹᱫᱤᱵᱟᱹᱥᱤ ᱥᱚᱢᱟᱡᱽ ᱨᱮᱱ ᱦᱚᱸᱭ ᱛᱟᱦᱮᱸ ᱠᱚᱜᱼᱟ ᱠᱚᱭ ᱯᱩᱨᱵᱚᱡᱽ, ᱛᱚᱵᱮ ᱠᱷᱟᱱ ᱦᱩᱭ ᱫᱟᱲᱮᱭᱟᱜᱼᱟ ᱚᱱᱟ ᱞᱮᱠᱟᱛᱮ ᱟᱵᱚ ᱵᱚᱱ ᱵᱚᱸᱜᱟ ᱵᱩᱨᱩ ᱟᱭ ᱠᱮᱭᱟ, ᱞᱮᱠᱤᱱ ᱱᱩᱭ ᱢᱟ ᱟᱵᱚᱣᱟᱜ ᱥᱚᱢᱟᱡᱽ ᱨᱮᱱ ᱜᱮ ᱵᱟᱝ ᱠᱟᱱᱟᱭ᱾ ᱛᱚ ᱡᱮ ᱨᱟᱢ ᱵᱷᱟᱜᱽᱣᱟᱱ ᱫᱚ ᱪᱮᱫᱟᱜ ᱵᱚᱱ ᱢᱟᱱᱟᱣᱮᱭᱟ? ᱟᱨ ᱚᱭᱥᱮ ᱛᱮᱦᱚᱸ ᱵᱚᱱ ᱢᱮᱱ ᱠᱷᱟᱱ ᱱᱩᱭ ᱢᱟ ᱢᱤᱫᱴᱮᱱ ᱢᱟᱹᱱᱢᱤ ᱜᱮ ᱛᱟᱦᱮᱸ ᱠᱟᱱᱟᱭ, ᱠᱚᱭ ᱵᱚᱸᱜᱟ ᱫᱚ ᱵᱟᱭ ᱛᱟᱦᱮᱸ ᱠᱟᱱᱟ᱾ ᱛᱚ ᱢᱤᱫᱴᱮᱱ ᱟᱠᱚ ᱦᱤᱱᱫᱩ ᱥᱚᱢᱟᱡᱽ ᱨᱮ ᱞᱟᱹᱜᱤᱫ ᱛᱮ ᱠᱟᱹᱢᱤ ᱞᱮᱫᱟᱭ, ᱛᱚ ᱚᱱᱟ ᱠᱷᱟᱹᱛᱤᱨ ᱛᱮ ᱩᱱᱠᱩ ᱨᱟᱢ ᱠᱚ ᱢᱟᱱᱟᱣ ᱟᱫᱮ ᱠᱟᱱᱟ᱾ ᱟᱨ ᱟᱵᱚ ᱞᱟᱹᱜᱤᱫ ᱫᱚ ᱪᱮᱫ ᱮ ᱪᱤᱠᱟᱹᱣ ᱠᱟᱜᱼᱟ ᱨᱟᱢ ᱫᱚ? ᱪᱮᱫ ᱦᱚᱸ ᱵᱟᱭ ᱪᱤᱠᱟᱹᱣ ᱠᱟᱫᱟ᱾ ᱡᱩᱫᱤ ᱟᱯᱮ ᱱᱚᱣᱟ ᱨᱮᱱᱟᱝ ᱥᱟᱹᱨᱤ ᱠᱟᱛᱷᱟ ᱵᱟᱰᱟᱭ ᱯᱮ ᱢᱮᱱᱟ ᱥᱮ, ᱛᱚ ᱡᱟᱦᱟᱸᱴᱟᱜ ᱨᱟᱢᱟᱭᱚᱱ ᱨᱮᱠᱚ ᱚᱞ ᱠᱟᱫᱟ ᱥᱮ, ᱚᱱᱟ ᱫᱚ ᱜᱟᱞᱟᱛ ᱜᱮᱭᱟ᱾ ᱨᱟᱢᱟᱭᱚᱱ ᱨᱮᱫᱚ ᱦᱤᱱᱫᱩ ᱫᱷᱟᱨᱟ ᱛᱮᱠᱚ ᱚᱞ ᱠᱟᱫᱟ, ᱥᱮ ᱡᱟᱦᱟᱱᱟᱜ ᱠᱚᱨᱮ ᱟᱵᱚ ᱵᱚᱱ ᱧᱮᱞᱟ, ᱛᱚᱵᱮ ᱠᱷᱟᱱ ᱠᱚ ᱢᱮᱱᱟ ᱨᱟᱢ ᱫᱚ ᱟᱹᱫᱤᱵᱟᱹᱥᱤᱭᱮ ᱟᱹᱭᱩᱨ ᱟᱠᱟᱫ ᱠᱚᱣᱟ, ᱨᱟᱥᱛᱟᱭ ᱩᱫᱩᱜ ᱟᱠᱟᱫ ᱠᱚᱣᱟ᱾ ᱱᱚᱣᱟ ᱠᱚᱫᱚ ᱮᱠᱷᱮᱱ ᱜᱟᱞᱟᱛ ᱜᱮᱭᱟ᱾ ᱟᱵᱚ ᱨᱟᱢ ᱫᱚ ᱟᱵᱚ ᱥᱟᱶᱛᱮ ᱩᱞᱴᱟᱹᱭ ᱵᱮᱣᱦᱟᱨ ᱠᱟᱫᱟ᱾ ᱡᱟᱦᱟᱸᱴᱟᱜ ᱟᱵᱚ ᱠᱚ ᱞᱟᱹᱭ ᱟᱠᱟᱫ ᱵᱚᱱᱟ ᱥᱮᱠᱚ ᱵᱟᱰᱟᱭ ᱦᱚᱪᱚ ᱟᱠᱟᱫ ᱵᱚᱱᱟ, ᱛᱚ ᱚᱱᱟ ᱨᱮᱭᱟᱜ ᱩᱞᱴᱟᱹ ᱟᱵᱚ ᱟᱹᱫᱤᱵᱟᱹᱥᱤ ᱥᱟᱶᱛᱮ ᱵᱮᱣᱦᱟᱨ ᱠᱟᱫᱟ᱾ ᱛᱚ ᱯᱷᱤᱨ ᱨᱟᱢ ᱫᱚ ᱪᱮᱫᱟᱜ ᱵᱚᱱ ᱵᱚᱸᱜᱟ ᱵᱩᱨᱩᱭᱟ? ᱟᱵᱚ ᱨᱟᱢᱟᱜ ᱡᱟᱦᱟᱸ ᱠᱚ ᱢᱮᱱᱫᱟ, ᱡᱟᱦᱟᱸᱭ ᱠᱚᱠᱚ ᱵᱚᱸᱜᱟ ᱵᱩᱨᱩᱣᱟᱭ ᱠᱟᱱᱟ, ᱡᱟᱦᱟᱸᱭ ᱠᱚᱠᱚ ᱢᱟᱱᱟᱣ ᱮᱫᱮ ᱠᱟᱱᱟ, ᱛᱚ ᱩᱱᱠᱩ ᱥᱟᱹᱨᱤ ᱠᱟᱛᱷᱟ ᱵᱟᱠᱚ ᱵᱟᱲᱟᱭᱟ ᱠᱤ ᱨᱟᱢ ᱫᱚ ᱟᱵᱚ ᱥᱟᱱᱛᱷᱟᱞ ᱥᱮ ᱟᱹᱫᱤᱵᱟᱹᱥᱤ ᱥᱟᱶᱛᱮ ᱪᱮᱫ ᱞᱮᱠᱟᱭ ᱵᱮᱣᱦᱟᱨ ᱞᱮᱫᱟ, ᱱᱚᱣᱟ ᱪᱤᱡᱽ ᱵᱟᱠᱚ ᱵᱟᱰᱟᱭᱟ᱾ ᱚᱱᱟ ᱠᱷᱟᱹᱛᱤᱨ ᱛᱮᱜᱮ ᱱᱩᱠᱩ ᱠᱚ ᱢᱮᱱᱫᱟ ᱨᱟᱢ ᱵᱷᱟᱜᱽᱣᱟᱱ ᱵᱚᱱ ᱢᱟᱱᱟᱣᱮᱭᱟ ᱥᱮ ᱨᱟᱢ ᱵᱷᱟᱜᱽᱣᱟᱱ ᱫᱚ ᱟᱵᱚᱨᱮᱱ ᱠᱟᱱᱟᱭ᱾ ᱱᱚᱣᱟ ᱠᱚᱫᱚ ᱮᱠᱷᱮᱱ ᱠᱷᱟᱹᱞᱤ ᱠᱟᱛᱷᱟ ᱠᱟᱱᱟ᱾ ᱟᱨ ᱟᱵᱚ ᱥᱟᱱᱛᱷᱟᱞ ᱫᱚ ᱵᱟᱝ ᱢᱟᱱᱟᱣᱮ ᱪᱟᱹᱦᱤ᱾ ᱪᱮᱫᱟᱜ ᱢᱟᱱᱟᱣᱮ ᱪᱟᱹᱦᱤ? ᱩᱱᱤ ᱫᱚ ᱟᱵᱚᱨᱮᱱ ᱪᱮᱫ ᱵᱷᱟᱜᱽ ᱨᱮᱦᱚᱸ ᱵᱟᱭ ᱦᱤᱡᱩᱜᱼᱟ, ᱛᱚ ᱪᱮᱫᱟᱜ ᱵᱚᱱ ᱢᱟᱱᱟᱣᱮᱭᱟ ᱩᱱᱤ ᱫᱚ? ᱚᱱᱟᱛᱮ ᱟᱵᱚᱨᱮᱱ ᱵᱚᱸᱜᱟ ᱵᱩᱨᱩ ᱢᱟ ᱡᱟᱦᱟᱸ ᱠᱟᱱ ᱛᱟᱵᱚᱱᱟ ᱠᱚ, ᱵᱤᱨ ᱵᱩᱨᱩ, ᱫᱟᱨᱮ ᱜᱮ, ᱫᱷᱤᱨᱤ ᱜᱮ, ᱚᱱᱟ ᱠᱚᱜᱮ ᱵᱚᱱ ᱵᱚᱸᱜᱟ ᱵᱩᱨᱩᱜᱼᱟ, ᱚᱱᱟ ᱜᱮᱵᱚᱱ ᱢᱟᱱᱟᱣ ᱠᱚᱣᱟ, ᱚᱱᱟ ᱨᱮᱜᱮ ᱟᱵᱚᱣᱟᱜ ᱯᱟᱹᱛᱭᱟᱹᱣ ᱟᱨ ᱵᱤᱥᱣᱟᱥ ᱟᱨ ᱵᱷᱚᱨᱚᱥᱟ ᱢᱮᱱᱟᱜ ᱛᱟᱵᱚᱱᱟ᱾ ᱛᱚ ᱨᱟᱢ ᱵᱷᱟᱜᱽᱣᱟᱱ ᱢᱩᱨᱛᱤ ᱫᱚ ᱪᱮᱫᱟᱜ ᱵᱚᱱ ᱯᱩᱡᱟᱹᱭᱟ? ᱟᱨ ᱩᱱᱤ ᱟᱵᱚᱨᱮᱱᱮ ᱵᱟᱝ ᱠᱟᱱᱟ, ᱪᱮᱫ ᱞᱟᱹᱜᱤᱫ ᱵᱚᱱ ᱯᱩᱡᱟᱹᱭᱟ? ᱚᱱᱟᱛᱮ ᱵᱟᱝ ᱯᱩᱡᱟᱹᱣᱟᱭ ᱪᱮ᱾ ᱟᱨ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱛᱚ ᱡᱩᱫᱤ ᱵᱷᱤᱰᱤᱭᱳ ᱯᱮ ᱠᱩᱥᱤᱭ ᱛᱟᱵᱚᱱᱟ, ᱛᱚᱵᱮ ᱠᱷᱟᱡ ᱞᱟᱭᱤᱠ ᱯᱮ, ᱟᱨ ᱱᱟᱣᱟ ᱜᱮ ᱠᱷᱟᱱ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ᱾ ᱢᱟ ᱛᱚᱵᱮ ᱠᱷᱟᱱ ᱵᱷᱤᱰᱤᱭᱳ ᱫᱚ ᱱᱚᱰᱮ ᱜᱤᱧ ᱢᱩᱪᱟᱹᱫᱟ, ᱟᱨ ᱡᱚᱛᱚ ᱠᱚᱜᱮ ᱢᱩᱪᱟᱹᱫ ᱡᱚᱦᱟᱨ᱾